ᱜᱚᱸᱥᱟᱭ, ᱛᱮᱦᱮᱧ ᱫᱩᱠᱷᱤᱱᱰᱤ ᱟᱛᱳ ᱰᱤᱦᱟᱹᱲᱟᱜ ᱥᱟᱹᱦᱤ ᱡᱩᱦᱤ ᱛᱮ 4524 ᱪᱚᱢᱯᱟᱵᱫᱚ ᱨᱮᱭᱟᱜ ᱫᱟᱸᱥᱟᱭ ᱠᱩᱱᱟᱹᱢᱤ ᱢᱩᱞᱩᱜ 5 ᱢᱟᱦᱟ ᱚᱛᱮ ᱢᱟᱹᱦᱤ ᱨᱮᱱᱟᱜ ᱥᱟᱹᱜᱩᱱ ᱵᱮᱲ ᱨᱮ ᱡᱟᱦᱮᱨ ᱜᱟᱲ ᱨᱮᱱ ᱥᱟᱱᱟᱢ ᱜᱚᱸᱥᱟᱭ ᱠᱚ ᱥᱟᱶᱛᱮ ᱡᱟᱦᱮᱨ ᱥᱟᱫᱟᱣ ᱵᱮᱨᱮᱫ ᱞᱟᱹᱜᱤᱫ ᱛᱮ ᱱᱮ ᱜᱚᱸᱥᱟᱭ ᱛᱮᱦᱮᱧ ᱫᱷᱚᱨᱚᱢ ᱥᱟᱹᱠᱷᱤ ᱠᱟᱛᱮ ᱜᱟᱝᱜᱟ ᱫᱟᱜ ᱛᱮ ᱩᱢ ᱠᱟᱛᱮ, ᱥᱩᱱᱩᱢ ᱛᱮ ᱢᱮᱛᱷᱤ ᱛᱮ ᱱᱟᱲᱠᱟ ᱠᱟᱛᱮ, ᱥᱟᱥᱟᱝ ᱛᱮ ᱫᱷᱩᱵᱤ ᱜᱷᱟᱥ ᱛᱮ ᱠᱩᱭᱰᱤ ᱥᱩᱱᱩᱢ ᱛᱮ ᱥᱟᱡᱟᱣ ᱠᱟᱛᱮ ᱛᱮᱦᱮᱧ ᱟᱢ ᱧᱩᱛᱩᱢ ᱛᱮ ᱪᱤᱭᱟᱹ ᱞᱟᱹᱜᱤᱫ ᱛᱮ ᱵᱚᱥᱚᱢᱚᱛᱟ ᱨᱮ ᱱᱟᱭᱠᱮ ᱵᱟᱵᱟ ᱵᱟᱦᱟ ᱥᱤᱸᱫᱩᱨᱮ ᱟᱬᱜᱚ ᱠᱮᱜᱼᱟᱭ, ᱵᱟᱦᱟ ᱥᱤᱸᱫᱩᱨ ᱛᱮ ᱪᱤᱭᱟᱹ ᱪᱤᱨᱜᱟᱹᱞ ᱠᱮᱫ ᱢᱮᱭᱟᱭ ᱜᱚᱸᱥᱟᱭ᱾ ᱱᱚᱰᱮ ᱜᱮ ᱛᱚᱲᱮ ᱥᱩᱛᱟᱹᱢ ᱛᱮᱢ ᱱᱟᱲᱜᱚᱱᱟ ᱟᱨ ᱛᱮᱦᱮᱧ ᱡᱟᱦᱮᱨ ᱥᱟᱫᱟᱣ ᱵᱮᱨᱮᱫ ᱥᱩᱥᱟᱹᱨ ᱠᱟᱹᱢᱤ ᱦᱚᱨᱟ ᱱᱟᱭᱛᱮ ᱱᱟᱯᱟᱭ ᱛᱮᱢ ᱧᱮᱞ ᱠᱟᱜ ᱟᱛᱮᱱ ᱠᱟᱜᱼᱟ ᱟᱭᱳ᱾ ᱵᱟᱹᱲᱤᱡ ᱮᱞᱟᱝ ᱚᱨᱥᱚᱝ ᱠᱚᱨᱮ ᱥᱤᱨᱡᱟᱹᱜ ᱵᱤᱨᱡᱟᱹᱜ ᱦᱚᱭ ᱦᱤᱸᱥᱤᱫ, ᱫᱤᱠᱩ ᱯᱩᱥᱤ, ᱮᱴᱟᱜ ᱦᱚᱲ ᱠᱚᱣᱟᱜ ᱠᱟᱹᱭᱡᱟᱹ ᱠᱷᱟᱹᱯᱟᱹᱨᱤ, ᱫᱟᱞ ᱛᱟᱯᱟᱢ, ᱞᱟᱜᱟᱱ ᱵᱷᱮᱡᱟᱱ, ᱪᱟᱞᱟᱱ ᱠᱚ, ᱵᱟᱱ ᱠᱚ, ᱵᱩᱞ ᱢᱟᱭᱟᱝ ᱠᱚᱠᱚ ᱪᱟᱞᱟᱣ ᱮᱢᱟᱱ ᱞᱮᱱᱠᱷᱟᱱ ᱚᱱᱟ ᱠᱚᱦᱚᱸ ᱡᱟᱜ ᱠᱟᱜ, ᱡᱟᱸᱜᱮ ᱠᱟᱜ, ᱫᱟᱨᱟᱢ ᱠᱟᱜ ᱟᱢ᱾ ᱥᱮᱸᱜᱮᱞ ᱨᱩᱯ ᱛᱮᱢ ᱟᱛᱟᱨ ᱟᱬᱜᱚ ᱠᱟᱜᱼᱟ, ᱦᱚᱭ ᱵᱟᱹᱨᱰᱩ ᱨᱩᱯ ᱛᱮᱢ ᱚᱴᱟᱝ ᱠᱟᱜᱼᱟ, ᱫᱟᱜ ᱨᱩᱯ ᱛᱮᱢ ᱵᱚᱦᱮᱞ ᱠᱟᱜᱼᱟ, ᱦᱟᱥᱟ ᱨᱩᱯ ᱛᱮᱢ ᱞᱮ ᱠᱟᱜᱼᱟ, ᱥᱮᱨᱢᱟ ᱨᱩᱯ ᱛᱮᱢ ᱥᱩᱱ ᱠᱟᱜᱼᱟ᱾ ᱟᱞᱚᱢ ᱞᱟᱜᱟᱣ ᱦᱚᱪᱚᱭᱟ, ᱟᱞᱚᱢ ᱵᱟᱡᱟᱣ ᱦᱚᱪᱚᱭᱟ, ᱟᱞᱚᱢ ᱥᱚᱲᱚ ᱦᱚᱪᱚᱭᱟ᱾ ᱟᱢ ᱡᱚᱦᱟᱨ ᱜᱚᱸᱥᱟᱭ, ᱫᱷᱚᱨᱚᱢ ᱪᱮᱞᱟ ᱧᱤᱫᱟᱹ ᱪᱟᱸᱫᱚ ᱡᱟᱦᱮᱨ ᱟᱭᱳ᱾ ᱱᱚᱣᱟ ᱡᱟᱦᱟᱸ ᱡᱟᱦᱮᱨ ᱨᱮ ᱫᱩᱲᱩᱵ ᱦᱩᱭ ᱟᱠᱟᱱᱟ, ᱱᱚᱣᱟ ᱡᱟᱦᱮᱨ ᱫᱚ ᱦᱟᱲᱟᱢ ᱡᱟᱦᱮᱨ ᱠᱚ ᱢᱮᱛᱟᱜ ᱠᱟᱱᱟ ᱥᱮ ᱵᱩᱰᱷᱤ ᱡᱟᱦᱮᱨ ᱠᱚ ᱢᱮᱛᱟᱜ ᱠᱟᱱᱟ᱾ ᱱᱚᱣᱟ ᱡᱟᱦᱮᱨ ᱨᱮᱫᱚ ᱡᱟᱦᱮᱨ ᱟᱭᱳ ᱫᱷᱚᱨᱚᱢ ᱪᱮᱞᱟ ᱧᱤᱫᱟᱹ ᱪᱟᱸᱫᱚ ᱨᱩᱯ ᱛᱮᱜᱮ ᱱᱚᱰᱮ ᱫᱚ ᱛᱷᱟᱯᱚᱱ ᱦᱩᱭ ᱟᱠᱟᱱᱟ᱾ ᱮᱛᱚᱢ ᱨᱮ ᱢᱟᱨᱟᱝ ᱵᱩᱨᱩ, ᱫᱷᱚᱨᱚᱢ ᱜᱩᱨᱩ ᱥᱤᱧ ᱪᱟᱸᱫᱚ ᱨᱩᱯ ᱛᱮᱜᱮ ᱱᱚᱰᱮ ᱫᱚ ᱥᱮᱫᱟᱭ ᱦᱟᱯᱲᱟᱢ ᱠᱚᱠᱚ ᱛᱷᱟᱯᱚᱱ ᱦᱚᱴᱚ ᱟᱠᱟᱫᱮᱭᱟ᱾ ᱚᱝ ᱡᱚᱦᱟᱨ ᱜᱚᱸᱥᱟᱭ ᱢᱚᱬᱮ ᱠᱚ, ᱥᱮᱸᱜᱮᱞ ᱜᱚᱸᱥᱟᱭ, ᱫᱷᱟᱹᱨᱛᱤ ᱜᱚᱸᱥᱟᱭ, ᱥᱮᱨᱢᱟ ᱜᱚᱸᱥᱟᱭ, ᱦᱚᱭ ᱜᱚᱸᱥᱟᱭ, ᱫᱟᱜ ᱜᱚᱸᱥᱟᱭ᱾ ᱚᱝ ᱡᱚᱦᱟᱨ ᱜᱚᱸᱥᱟᱭ ᱛᱩᱨᱩᱭ ᱠᱚ, ᱥᱤᱛᱩᱝ ᱜᱚᱸᱥᱟᱭ, ᱡᱟᱹᱯᱩᱫ ᱜᱚᱸᱥᱟᱭ, ᱦᱮᱢᱟᱞ ᱜᱚᱸᱥᱟᱭ, ᱦᱟᱣᱮᱫ ᱜᱚᱸᱥᱟᱭ, ᱨᱟᱵᱟᱝ ᱜᱚᱸᱥᱟᱭ, ᱱᱤᱨᱚᱱ ᱜᱚᱸᱥᱟᱭ᱾ ᱱᱮ ᱜᱚᱸᱥᱟᱭ, ᱛᱮᱦᱮᱧ ᱫᱩᱠᱷᱤᱱᱰᱤ ᱟᱛᱳ ᱰᱤᱦᱟᱹᱲᱟᱜ ᱥᱟᱹᱦᱤ ᱡᱩᱦᱤ ᱛᱮ 4524 ᱪᱚᱢᱯᱟᱵᱫᱚ ᱨᱮᱭᱟᱜ ᱫᱟᱸᱥᱟᱭ ᱠᱩᱱᱟᱹᱢᱤ ᱢᱩᱞᱩᱜ 5 ᱢᱟᱹᱦᱤ ᱚᱛᱮ ᱢᱟᱦᱟ ᱨᱮᱱᱟᱜ ᱥᱟᱹᱜᱩᱱ ᱵᱮᱲ ᱨᱮ ᱡᱟᱦᱮᱨ ᱜᱟᱲ ᱨᱮᱱ ᱥᱟᱱᱟᱢ ᱜᱚᱸᱥᱟᱭ ᱠᱚ ᱥᱟᱫᱷᱟᱣ ᱪᱤᱭᱟᱹᱣ ᱪᱤᱨᱜᱟᱹᱞ ᱞᱟᱹᱜᱤᱫ ᱛᱮ ᱥᱟᱶᱛᱮ ᱡᱟᱦᱮᱨ ᱜᱟᱲ ᱥᱟᱡᱟᱣ ᱵᱮᱨᱮᱫ ᱞᱟᱹᱜᱤᱫ ᱛᱮ ᱛᱮᱦᱮᱧ ᱟᱯᱮ ᱦᱚᱸ ᱜᱚᱝᱜᱟ ᱫᱟᱜ ᱛᱮ ᱩᱢ ᱯᱷᱟᱹᱨᱭᱟᱹ ᱠᱟᱛᱮ, ᱥᱩᱱᱩᱢ ᱛᱮ ᱢᱮᱛᱷᱤ ᱛᱮ ᱱᱟᱲᱠᱟ ᱠᱟᱛᱮ, ᱥᱩᱱᱩᱢ ᱥᱟᱥᱟᱝ ᱚᱡᱚᱜ ᱥᱤᱫ ᱠᱟᱛᱮ ᱟᱯᱮ ᱧᱩᱛᱩᱢ ᱛᱮ ᱱᱚᱣᱟ ᱟᱯᱮᱭᱟᱜ ᱛᱷᱟᱱ ᱨᱮ ᱛᱮᱦᱮᱧ ᱱᱟᱭᱠᱮ ᱵᱟᱵᱟ ᱵᱟᱦᱟ ᱥᱤᱸᱫᱩᱨᱮ ᱱᱟᱲᱜᱚᱭᱮᱜᱼᱟᱭ᱾ ᱵᱟᱦᱟ ᱥᱤᱸᱫᱩᱨ ᱛᱮ ᱪᱤᱭᱟᱹᱣ ᱪᱤᱨᱜᱟᱹᱞᱮᱫ ᱯᱮ ᱜᱚᱸᱥᱟᱭ, ᱚᱝ ᱠᱟᱛᱮ ᱯᱮ ᱛᱚᱝ ᱠᱟᱜᱼᱟ᱾ ᱥᱩᱠ ᱥᱟᱶ ᱠᱟᱜᱼᱟ ᱯᱮ, ᱥᱟᱨ ᱥᱟᱹᱜᱩᱱ ᱠᱟᱜᱼᱟ ᱯᱮ, ᱡᱚ ᱵᱤᱞᱤ ᱦᱚᱪᱚ ᱠᱟᱜᱼᱟ ᱯᱮ ᱜᱚᱸᱥᱟᱭ᱾ ᱢᱟ ᱜᱚᱸᱥᱟᱭ, ᱟᱯᱮᱭᱟᱜ ᱡᱩᱢᱤᱫ ᱫᱟᱲᱮ ᱞᱮᱠᱟ ᱜᱮ ᱛᱮᱦᱮᱧ ᱟᱞᱮ ᱟᱛᱳ ᱴᱚᱞᱟ ᱯᱟᱲᱟ ᱨᱮᱱ ᱥᱟᱱᱟᱢ ᱦᱚᱲ ᱠᱚ ᱢᱤᱫ ᱚᱲᱟᱜ ᱦᱚᱲ ᱞᱮᱠᱟ ᱞᱮ ᱛᱟᱦᱮᱸ ᱫᱟᱲᱮᱭᱟᱜ ᱢᱟ, ᱢᱤᱫ ᱴᱩᱠᱩᱡ ᱦᱚᱲ ᱞᱮᱠᱟ ᱥᱩᱞᱩᱠ ᱥᱟᱹᱜᱟᱹᱭ ᱞᱮ ᱫᱚᱦᱚ ᱫᱟᱲᱮᱭᱟᱜ ᱢᱟ᱾ ᱡᱩᱢᱤᱫ ᱫᱟᱲᱮ ᱥᱟᱨᱥᱟᱣ ᱟᱞᱮ ᱯᱮ, ᱟᱹᱠᱤᱞ ᱥᱟᱨᱥᱟᱣ ᱟᱞᱮ ᱯᱮ, ᱫᱷᱤ ᱫᱟᱲᱮ ᱠᱮᱴᱮᱡ ᱟᱞᱮ ᱯᱮ, ᱜᱩᱱ ᱵᱤᱨᱫᱟᱹ ᱪᱟᱞ ᱟᱞᱮ ᱯᱮ᱾ ᱜᱚᱸᱥᱟᱭ, ᱟᱵᱚ ᱥᱟᱶᱛᱟ ᱟᱹᱨᱤ, ᱠᱟᱹᱣᱰᱤ ᱟᱹᱨᱤ, ᱨᱟᱡᱽ ᱟᱹᱨᱤ, ᱴᱟᱠᱟ ᱯᱩᱭᱥᱟᱹ, ᱫᱷᱚᱱ ᱫᱚᱞᱚᱛ, ᱢᱟᱱ ᱥᱚᱱᱢᱟᱱ, ᱤᱡᱽᱡᱚᱛ ᱟᱵᱟᱫᱤ, ᱪᱟᱹᱠᱨᱤ ᱱᱚᱠᱨᱤ, ᱵᱮᱵᱽᱥᱟ ᱵᱟᱹᱱᱤᱡᱽᱡᱚ, ᱰᱟᱹᱝᱨᱤ, ᱢᱮᱨᱚᱢ, ᱥᱤᱢ, ᱥᱩᱠᱨᱤ, ᱠᱟᱰᱟ, ᱵᱷᱮᱰᱟ, ᱜᱚᱝᱠᱮ᱾ ᱦᱚᱨᱚᱜ ᱵᱟᱸᱫᱮ, ᱦᱩᱲᱩ ᱪᱟᱣᱞᱮ, ᱡᱚᱢᱟᱜ ᱧᱩᱣᱟᱜ, ᱢᱟᱱ ᱥᱚᱱᱢᱟᱱ, ᱤᱡᱽᱡᱚᱛ ᱟᱵᱟᱫᱤ, ᱞᱟᱭ ᱞᱟᱠᱪᱟᱨ, ᱟᱹᱨᱤᱪᱟᱹᱞᱤ ᱥᱟᱱᱟᱢ ᱞᱮᱠᱟᱱᱟᱜ ᱞᱮ ᱡᱤᱭᱟᱹᱲ ᱫᱚᱦᱚ ᱫᱟᱲᱮᱭᱟᱜ ᱢᱟ, ᱵᱟᱧᱪᱟᱣ ᱫᱚᱦᱚ ᱫᱟᱲᱮᱭᱟᱜ ᱢᱟᱞᱮ, ᱥᱩᱞᱩᱠ ᱱᱤᱨᱟᱹᱭ ᱞᱮ ᱛᱟᱦᱮᱸ ᱫᱟᱲᱮᱭᱟᱜ ᱢᱟ᱾ ᱛᱮᱦᱮᱧ ᱥᱟᱶᱛᱟ ᱵᱟᱠᱷᱳᱞ ᱨᱮ, ᱥᱟᱶᱛᱟ ᱥᱟᱹᱲᱤᱢ ᱨᱮ ᱡᱩᱢᱤᱫ ᱫᱟᱲᱮ ᱛᱮ ᱞᱟᱢᱵᱟᱹᱣ ᱟᱠᱟᱱ, ᱛᱮᱦᱮᱧ ᱚᱱᱟ ᱞᱮ ᱛᱚᱨᱟᱣ ᱨᱟᱠᱟᱵ ᱫᱟᱲᱮᱭᱟᱜ ᱢᱟ, ᱛᱮᱦᱮᱧ ᱞᱮ ᱪᱤᱨᱜᱟᱹᱞ ᱫᱟᱲᱮᱭᱟᱜ ᱢᱟ ᱜᱚᱸᱥᱟᱭ᱾ ᱵᱟᱦᱟ ᱥᱤᱸᱫᱩᱨ ᱪᱤᱭᱟᱹᱣ ᱠᱟᱛᱮ ᱛᱮᱦᱮᱧ ᱟᱯᱮ ᱧᱩᱛᱩᱢ ᱛᱮ ᱵᱟᱦᱟ ᱥᱤᱸᱫᱩᱨ ᱛᱮ ᱟᱬᱜᱚ ᱠᱮᱫᱟᱭ, ᱱᱟᱭᱛᱮ ᱱᱟᱯᱟᱭ ᱛᱮ ᱧᱮᱞ ᱠᱟᱜ, ᱟᱛᱮᱱ ᱠᱟᱜ, ᱟᱛᱟᱝ ᱠᱟᱜ ᱯᱮ, ᱨᱟᱠᱟᱵ ᱫᱟᱨᱟᱢ ᱠᱟᱜ ᱯᱮ, ᱥᱩᱠ ᱥᱟᱶ ᱠᱟᱜ ᱯᱮ, ᱥᱟᱨ ᱥᱟᱹᱜᱩᱱ ᱠᱟᱜ ᱯᱮ, ᱦᱚᱪᱚ ᱠᱟᱜ ᱯᱮ᱾ ᱟᱞᱮᱭᱟᱜ ᱟᱯᱮᱭᱟᱜ ᱚᱣᱟᱝ ᱫᱟᱲᱮ ᱛᱮ ᱟᱞᱮ ᱵᱷᱤᱛᱟᱹᱨ ᱚᱲᱟᱜ, ᱵᱟᱦᱮᱨ ᱚᱲᱟᱜ, ᱰᱟᱝᱨᱟ ᱜᱚᱲᱟ, ᱥᱤᱢ ᱜᱚᱲᱟ, ᱠᱟᱰᱟ ᱜᱚᱲᱟ, ᱥᱩᱠᱨᱤ ᱜᱚᱲᱟ, ᱤᱥᱤᱱ ᱵᱟᱥᱟᱝ ᱚᱲᱟᱜ ᱠᱚ, ᱚᱞᱚᱜ ᱯᱟᱲᱦᱟᱣ ᱚᱲᱟᱜ ᱠᱚ, ᱵᱮᱵᱽᱥᱟ ᱵᱟᱹᱱᱤᱡᱽ ᱚᱲᱟᱜ ᱠᱚ, ᱫᱩᱣᱟᱹᱨ ᱠᱚᱛᱮ ᱡᱷᱟᱹᱱᱴᱤ ᱞᱮᱠᱟ ᱮᱴᱮᱫ ᱠᱟᱛᱮ ᱴᱟᱹᱴᱤ ᱞᱮᱠᱟ ᱟᱴᱮᱫ ᱟᱠᱟᱫ ᱯᱮ᱾ ᱵᱤᱧ ᱠᱤᱫᱤᱧ ᱮᱢᱟᱱ ᱛᱮᱢᱟᱱ ᱨᱩᱯ ᱛᱮ ᱵᱟᱹᱲᱤᱡ ᱮᱞᱟᱝ ᱚᱨᱥᱚᱝ ᱠᱚ ᱟᱞᱚ ᱠᱚ ᱵᱚᱞᱚ ᱫᱟᱲᱮᱭᱟᱜ ᱢᱟ, ᱟᱞᱚ ᱠᱚ ᱥᱚᱲᱚ ᱫᱟᱲᱮᱭᱟᱜ ᱢᱟ ᱜᱚᱸᱥᱟᱭ᱾ ᱵᱟᱥᱛᱩ ᱵᱷᱤᱴᱟᱹ ᱨᱮᱱᱟᱜ ᱫᱩᱲᱩᱵ ᱛᱤᱸᱜᱩ ᱴᱷᱟᱶ ᱜᱮ ᱟᱥᱚᱱ ᱜᱮ ᱢᱟᱹᱱ ᱢᱟᱹᱪᱤ ᱜᱮ ᱥᱤᱝᱦᱟᱥᱚᱱ ᱜᱮ, ᱫᱩᱲᱩᱵ ᱨᱮ ᱛᱤᱸᱜᱩ ᱨᱮ ᱜᱤᱛᱤᱡ ᱨᱮ ᱡᱟᱹᱯᱤᱫ ᱨᱮ ᱠᱩᱠᱢᱩ ᱨᱮ ᱜᱚᱸᱥᱟᱭ ᱨᱟᱹᱥ ᱞᱮ ᱧᱟᱢ ᱢᱟ, ᱚᱣᱟᱝ ᱫᱟᱲᱮ ᱞᱮ ᱧᱟᱢ ᱟᱸᱜᱚᱪ ᱢᱟ᱾ ᱜᱚᱸᱥᱟᱭ ᱵᱟᱹᱲᱤᱡ ᱮᱞᱟᱝ ᱚᱨᱥᱚᱝ ᱠᱚ ᱚᱴᱟᱝ ᱪᱟᱵᱟ ᱠᱟᱛᱮ ᱥᱩᱠ ᱥᱟᱱᱛᱤ ᱞᱮ ᱧᱟᱢ ᱢᱟ, ᱡᱚᱢᱟᱜ ᱨᱮ ᱧᱩᱣᱟᱜ ᱨᱮ ᱦᱚᱨᱚᱜ ᱵᱟᱸᱫᱮ ᱨᱮ᱾ ᱟᱢ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ᱾ ᱛᱮᱦᱮᱧ ᱚᱱᱟ ᱡᱟᱦᱮᱨ ᱜᱮ ᱛᱮᱦᱮᱧ ᱛᱚᱨᱟᱣ ᱨᱟᱠᱟᱵ ᱟᱠᱟᱫᱟ ᱠᱚ ᱦᱟᱯᱲᱟᱢ ᱠᱚ ᱥᱮᱫᱟᱭ, ᱛᱤᱥ ᱡᱩᱜᱽ ᱨᱮᱪᱚ ᱵᱟᱞᱮ ᱧᱮᱞ ᱟᱠᱟᱫᱼᱟ᱾ ᱱᱚᱣᱟ ᱟᱛᱳ ᱰᱤᱭᱟᱹᱲᱟ ᱨᱮ ᱡᱚᱛᱚ ᱫᱤᱱ ᱱᱚᱣᱟ ᱫᱩᱠᱷᱤᱱᱰᱤ ᱟᱛᱳ ᱨᱮ ᱢᱟᱹᱱᱢᱤ ᱠᱚ ᱵᱟᱥ ᱟᱠᱟᱫᱼᱟ, ᱡᱟᱦᱟᱱᱟᱜ ᱥᱮᱨᱮᱧ ᱫᱩᱨᱟᱹᱝ ᱨᱮᱵᱚᱱ ᱧᱮᱞ ᱟᱠᱟᱫ, ᱛᱚᱠᱚᱭ ᱠᱚᱫᱚ ᱠᱚ ᱪᱤᱭᱟᱹ ᱠᱮᱜᱼᱟ ᱵᱤᱨ ᱫᱤᱥᱚᱢ ᱫᱚ, ᱛᱚᱠᱚᱭ ᱠᱚᱠᱚ ᱪᱤᱭᱟᱹ ᱠᱮᱜᱼᱟ ᱟᱛᱳ ᱰᱤᱭᱟᱹᱲᱟ ᱫᱚ᱾ ᱱᱚᱣᱟ ᱟᱛᱳ ᱰᱤᱭᱟᱹᱲᱟ ᱫᱩᱠᱷᱤᱱᱰᱤ ᱩᱱᱤ ᱢᱟᱨᱟᱝ ᱵᱩᱨᱩ ᱜᱮ ᱦᱚᱭᱛᱳ ᱪᱤᱭᱟᱹ ᱦᱚᱴᱚ ᱞᱟᱜᱼᱟᱭ ᱛᱤᱥ ᱡᱩᱜᱽ ᱨᱮ ᱪᱚ᱾ ᱫᱟᱸᱥᱟᱭ ᱠᱩᱱᱟᱹᱢᱤ ᱢᱩᱞᱩᱜ 5 ᱢᱟᱹᱦᱤ ᱚᱛᱮ ᱢᱟᱦᱟ ᱨᱮᱱᱟᱜ ᱥᱟᱹᱜᱩᱱ ᱵᱮᱲ ᱨᱮ ᱡᱟᱦᱮᱨ ᱜᱟᱲ ᱨᱮᱱ ᱥᱟᱱᱟᱢ ᱜᱚᱸᱥᱟᱭ ᱠᱚ ᱥᱟᱶᱛᱮ ᱡᱟᱦᱮᱨ ᱜᱟᱲ ᱥᱟᱫᱟᱣ ᱵᱮᱨᱮᱫ ᱞᱟᱹᱜᱤᱫ ᱛᱮ ᱛᱮᱦᱮᱧ ᱱᱟᱭᱠᱮ ᱵᱟᱵᱟ ᱫᱷᱩᱵᱤ ᱜᱷᱟᱥ, ᱠᱩᱭᱰᱤ ᱥᱩᱱᱩᱢ, ᱥᱟᱥᱟᱝ ᱛᱮ ᱚᱡᱚᱜ ᱥᱤᱫ ᱟᱫ ᱯᱮᱭᱟᱭ ᱜᱚᱸᱥᱟᱭ᱾ ᱱᱟᱭᱛᱮ ᱱᱟᱯᱟᱭ ᱛᱮ ᱱᱚᱣᱟ ᱥᱟᱥᱟᱝ, ᱫᱷᱩᱵᱤ ᱜᱷᱟᱥ, ᱠᱩᱭᱰᱤ ᱥᱩᱱᱩᱢ ᱛᱮ ᱚᱡᱚᱜ ᱯᱷᱟᱹᱨᱭᱟᱹ ᱠᱟᱛᱮ ᱥᱤᱫ ᱱᱟᱯᱩᱨ ᱠᱚᱜ ᱯᱮ ᱜᱚᱸᱥᱟᱭ᱾ ᱟᱞᱮ ᱠᱤᱥᱱᱤᱭᱟᱞᱮ, ᱰᱟᱦᱟᱨ ᱞᱮ ᱫᱟᱬᱟᱱᱟ, ᱥᱮᱸᱫᱽᱨᱟᱭᱟᱞᱮ, ᱠᱟᱨᱠᱟᱭᱟᱞᱮ, ᱵᱤᱨ ᱨᱮ, ᱵᱩᱨᱩ ᱨᱮ, ᱱᱟᱞᱟ ᱞᱮ ᱛᱩᱢᱟᱹᱞᱟ, ᱨᱟᱥᱛᱟ ᱜᱷᱟᱴ ᱨᱮ ᱚᱠᱟᱞ ᱜᱷᱚᱴᱚᱱᱟ, ᱚᱠᱟᱞ ᱚᱯᱚᱜᱷᱟᱛ ᱠᱚ ᱟᱞᱚᱢ ᱜᱷᱚᱴᱟᱣ ᱦᱚᱪᱚᱭᱟ, ᱟᱞᱚᱢ ᱥᱤᱨᱡᱟᱹᱣ ᱦᱚᱪᱚᱭᱟ᱾ ᱡᱟᱦᱟᱸ ᱞᱮᱠᱟᱱᱟᱜ ᱵᱮᱵᱟᱹᱲᱤᱡ ᱜᱮ ᱮᱞᱟᱝ ᱚᱨᱥᱚᱝ, ᱦᱚᱭ ᱦᱤᱸᱥᱤᱫ ᱠᱚ, ᱪᱟᱞᱟᱱ ᱠᱚ, ᱵᱟᱱ ᱠᱚ, ᱵᱩᱞ ᱢᱟᱭᱟᱝ ᱠᱚᱠᱚ ᱥᱤᱨᱡᱟᱹ ᱮᱢᱟᱱ ᱞᱮᱱᱠᱷᱟᱡ, ᱥᱮᱴᱮᱨ ᱮᱢᱟᱱ ᱞᱮᱱᱠᱷᱟᱡ, ᱚᱱᱟ ᱠᱚ ᱥᱮᱸᱜᱮᱞ ᱨᱩᱯ ᱛᱮ ᱟᱛᱟᱨ ᱨᱚᱝᱜᱚ ᱠᱟᱜ ᱢᱮ᱾ ᱛᱮᱦᱮᱧ ᱚᱱᱟ ᱥᱤᱢᱟᱹ ᱦᱚᱸ ᱟᱢ ᱡᱷᱟᱹᱱᱴᱤ ᱞᱮᱠᱟᱢ ᱮᱴᱮᱫ ᱠᱟᱜᱼᱟ, ᱴᱟᱹᱴᱤ ᱞᱮᱠᱟᱢ ᱟᱴᱮᱫ ᱠᱟᱜᱼᱟ᱾ ᱱᱚᱣᱟ ᱟᱛᱳ ᱴᱚᱞᱟ ᱰᱤ ᱢᱟᱦᱟᱲᱤ ᱨᱮ ᱵᱟᱹᱲᱤᱡ ᱮᱞᱟᱝ ᱚᱨᱥᱚᱝ ᱠᱚ ᱟᱞᱚᱢ ᱵᱚᱞᱚ ᱦᱚᱪᱚᱭᱟ, ᱟᱞᱚᱢ ᱥᱚᱲᱚ ᱦᱚᱪᱚᱭᱟ᱾ ᱡᱷᱟᱹᱱᱴᱤ ᱞᱮᱠᱟᱢ ᱮᱴᱮᱫ ᱠᱟᱜᱼᱟ, ᱴᱟᱹᱴᱤ ᱞᱮᱠᱟᱢ ᱟᱴᱮᱫ ᱠᱟᱜᱼᱟ᱾ ᱟᱢᱟᱜ ᱞᱟᱥᱮᱨ ᱛᱟᱲᱣᱟᱲ ᱛᱮ ᱥᱟᱱᱟᱢᱟᱜ ᱵᱟᱹᱲᱤᱡ ᱮᱞᱟᱝ ᱚᱨᱥᱚᱝ ᱠᱚᱢ ᱢᱟᱜ ᱯᱷᱟᱫᱟ ᱴᱟᱺᱰᱤ ᱠᱟᱜᱼᱟ᱾ ᱚᱝ ᱡᱚᱦᱟᱨ ᱜᱚᱸᱥᱟᱭ, ᱥᱮᱸᱫᱽᱨᱟ ᱜᱚᱸᱥᱟᱭ᱾ ᱥᱟᱨ᱾